ᱡᱚᱦᱟᱨ ᱜᱮ, ᱤᱧ ᱜᱮ ᱢᱚᱱᱳᱡᱽ ᱦᱟᱸᱥᱫᱟ ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱛᱮᱦᱮᱧ ᱫᱚ ᱟᱯᱮ ᱴᱷᱮᱱ ᱢᱤᱫᱴᱮᱱ ᱜᱮᱭᱟᱱ ᱭᱟᱱᱤ ᱱᱚᱞᱮᱡᱽ ᱵᱷᱤᱰᱤᱭᱳ, ᱢᱮᱱᱠᱷᱟᱱ ᱫᱚ ᱡᱟᱦᱟᱸ ᱚᱱᱟ ᱡᱩᱫᱤᱢ ᱢᱮᱱᱠᱷᱟᱱ ᱚᱱᱟ ᱫᱚ ᱦᱩᱭᱩᱜ ᱠᱟᱱᱟ ᱢᱳᱴᱤᱵᱷᱮᱴᱮᱥᱚᱱ, ᱴᱷᱤᱠ ᱜᱮᱭᱟ? ᱛᱚ ᱱᱚᱣᱟ ᱢᱳᱴᱤᱵᱷᱮᱴᱮᱥᱚᱱ ᱫᱚ ᱪᱮᱫ ᱠᱟᱱᱟ, ᱛᱚ ᱫᱷᱮᱭᱟᱱ ᱛᱮᱯᱮ ᱟᱸᱡᱚᱢ ᱛᱟᱵᱚᱱᱟ᱾ ᱟᱜᱟᱨ ᱡᱩᱫᱤ ᱱᱟᱯᱟᱭ ᱯᱮ ᱵᱩᱡᱷᱟᱹᱣᱟ ᱛᱚᱵᱮ ᱱᱟᱯᱟᱭ ᱵᱟᱲᱮ ᱠᱚᱢᱮᱱᱴ ᱛᱟᱵᱚᱱ ᱯᱮ, ᱟᱨ ᱱᱟᱯᱟᱭ ᱵᱟᱯᱮ ᱵᱩᱡᱷᱟᱹᱣᱟ ᱛᱚ ᱚᱱᱟ ᱞᱟᱹᱜᱤᱫ ᱞᱟᱦᱟᱨᱮ ᱤᱠᱟᱹ᱾ ᱛᱚ ᱱᱚᱣᱟ ᱢᱤᱫ ᱟᱹᱰᱤ ᱱᱟᱯᱟᱭ ᱢᱳᱴᱤᱵᱷᱮᱴᱮᱥᱚᱱ ᱠᱟᱱᱟ, ᱡᱟᱦᱟᱸ ᱫᱚ ᱡᱮᱛᱮ ᱜᱮᱵᱚᱱ ᱵᱟᱰᱟᱭ ᱜᱮᱭᱟ ᱟᱨ ᱡᱮᱛᱮ ᱦᱚᱲ ᱠᱚ ᱵᱟᱰᱟᱭᱟ ᱱᱚᱣᱟ ᱢᱳᱴᱤᱵᱷᱮᱴᱮᱥᱚᱱ ᱫᱚ, ᱚᱱᱟ ᱫᱚ ᱪᱮᱫ ᱠᱟᱱᱟ ᱟᱨ ᱪᱮᱫ ᱵᱟᱝ ᱠᱟᱱᱟ, ᱚᱱᱟ ᱫᱚᱧ ᱞᱟᱹᱭ ᱯᱩᱥᱴᱟᱹᱣ ᱮᱫᱟ, ᱴᱷᱤᱠ ᱜᱮᱭᱟ? ᱛᱚ ᱟᱸᱡᱚᱢ ᱛᱟᱵᱚᱱ ᱯᱮ, ᱟᱨ ᱯᱮ ᱡᱮᱛᱮ ᱦᱚᱲ ᱚᱱᱟ ᱟᱯᱮ ᱯᱮ ᱵᱟᱰᱟᱭ ᱜᱮᱭᱟ, ᱮᱱᱛᱮ ᱨᱮᱦᱚᱸ ᱤᱧᱤᱧ ᱞᱟᱹᱭᱫᱟ᱾ ᱛᱚ ᱤᱧᱟᱹᱜ ᱢᱚᱪᱟ ᱠᱷᱚᱱ ᱥᱮ ᱤᱧᱟᱹᱜ ᱢᱟᱭᱤᱱᱰᱞᱤ ᱛᱷᱤᱝᱠᱤᱝ ᱠᱷᱚᱱ ᱟᱸᱡᱚᱢ ᱛᱟᱵᱚᱱ ᱯᱮ, ᱪᱮᱫ ᱞᱮᱠᱟ ᱯᱮ ᱵᱩᱡᱷᱟᱹᱣ ᱛᱟᱵᱚᱱᱟ, ᱛᱚ ᱟᱸᱡᱚᱢ ᱛᱟᱵᱚᱱ ᱯᱮ᱾ ᱛᱚ ᱚᱱᱟ ᱢᱳᱴᱤᱵᱷᱮᱴᱮᱥᱚᱱ ᱫᱚ ᱱᱚᱣᱟ ᱠᱟᱱᱟ ᱡᱮ ᱡᱟᱦᱟᱱ ᱠᱟᱹᱢᱤ ᱜᱮ, ᱴᱷᱤᱠ ᱜᱮᱭᱟ, ᱡᱟᱦᱟᱱ ᱠᱟᱹᱢᱤ ᱜᱮ ᱢᱤᱫ ᱫᱷᱚᱢ ᱨᱮᱫᱚ ᱵᱟᱝ ᱦᱩᱭᱩᱜ ᱛᱟᱦᱮᱱᱟ᱾ ᱪᱟᱦᱮ ᱡᱟᱦᱟᱸ ᱛᱤᱱᱟᱹᱜ ᱜᱮ ᱟᱥᱟᱱ ᱛᱟᱦᱮᱱ, ᱡᱟᱦᱟᱸ ᱛᱤᱱᱟᱹᱜ ᱜᱮ ᱟᱥᱟᱱ ᱠᱟᱹᱢᱤ ᱛᱟᱦᱮᱱ, ᱵᱚᱞᱮ ᱢᱤᱫ ᱫᱷᱟᱣ ᱨᱮᱫᱚ ᱵᱟᱝ ᱦᱩᱭᱩᱜ ᱛᱟᱦᱮᱱᱟ᱾ ᱪᱮᱫ ᱞᱮᱠᱟᱨᱮ? ᱟᱜᱟᱨ ᱡᱩᱫᱤ ᱟᱢ ᱢᱮᱴᱨᱤᱠ ᱮᱢ ᱯᱟᱲᱦᱟᱜ ᱠᱟᱱᱟ, ᱴᱷᱤᱠ ᱜᱮᱭᱟ, ᱛᱚ ᱢᱮᱴᱨᱤᱠ ᱦᱚᱸ ᱧᱮᱞ ᱢᱮ, ᱚᱠᱚᱭ ᱫᱚ ᱯᱟᱥ ᱠᱮᱫᱟᱭ, ᱪᱚᱞᱚ ᱵᱟᱲᱦᱤᱭᱟ ᱵᱟᱛ, ᱢᱤᱫ ᱫᱷᱟᱣ ᱨᱮ ᱯᱟᱥ ᱠᱮᱫᱟᱭ᱾ ᱦᱮᱸ, ᱤᱠᱟᱹᱧ ᱠᱷᱚᱡᱚᱜᱼᱟ ᱡᱮ ᱢᱮᱱᱛᱮ ᱟᱭᱢᱟ ᱠᱟᱹᱢᱤ ᱢᱮᱱᱟᱜᱼᱟ ᱡᱮ ᱢᱮᱱᱛᱮ ᱚᱱᱠᱟ ᱢᱤᱫ ᱫᱷᱟᱣ ᱨᱮᱢ ᱫᱟᱲᱮᱭᱟᱜᱼᱟ, ᱟᱨ ᱚᱱᱠᱟᱱ ᱠᱟᱹᱢᱤ ᱢᱮᱱᱟᱜᱼᱟ ᱡᱮ ᱢᱮᱱᱛᱮ ᱢᱤᱫ ᱫᱷᱟᱣ ᱨᱮᱫᱚ ᱵᱟᱝ ᱦᱩᱭᱩᱜᱼᱟ᱾ ᱛᱚ ᱚᱱᱠᱟᱱ ᱫᱚ ᱪᱮᱫ ᱠᱟᱱᱟ? ᱡᱮᱨᱚᱠᱚᱢ ᱟᱯᱮ ᱯᱮ ᱵᱟᱰᱟᱭ ᱫᱟᱲᱮᱭᱟᱜᱼᱟ, ᱡᱮᱭᱥᱮ ᱠᱤ ᱢᱟᱱ ᱞᱤᱭᱟ ᱢᱮᱴᱨᱤᱠ ᱡᱟᱦᱟᱸᱭ ᱯᱟᱲᱦᱟᱜ ᱠᱟᱱᱟ, ᱛᱚ ᱩᱱᱤ ᱫᱚ ᱟᱜᱟᱨ ᱡᱩᱫᱤ ᱞᱟᱦᱟ ᱠᱷᱚᱱ ᱟᱹᱰᱤ ᱟᱸᱴᱮ ᱢᱮᱦᱱᱚᱛ ᱫᱟ, ᱛᱚ ᱵᱩᱡᱽ ᱠᱟᱢ ᱩᱱᱤ ᱫᱚᱭ ᱯᱟᱥᱚᱜ ᱜᱮᱭᱟ᱾ ᱟᱨ ᱡᱩᱫᱤ ᱡᱟᱦᱟᱸᱭ ᱫᱚ ᱮᱠᱫᱚᱢ ᱡᱤᱨᱳ ᱡᱤᱨᱳ ᱛᱮ ᱯᱟᱲᱦᱟᱜ ᱠᱟᱱᱟᱭ, ᱢᱟᱱᱮ ᱤᱱᱟᱹᱜ ᱢᱟᱭᱤᱱᱰᱞᱤ ᱵᱟᱭ ᱥᱴᱟᱰᱤᱭᱮᱫᱟ, ᱛᱚ ᱵᱩᱡᱽ ᱠᱟᱢ ᱩᱱᱤ ᱫᱚ ᱛᱷᱚᱲᱟᱭ ᱛᱟᱭᱚᱢ ᱞᱟᱦᱟ ᱦᱩᱭᱩᱜ ᱛᱟᱭ ᱜᱮᱭᱟ᱾ ᱛᱚ ᱚᱱᱠᱟ ᱜᱮ ᱟᱭᱢᱟ ᱠᱟᱹᱢᱤ ᱨᱮ, ᱡᱟᱦᱟᱱᱟᱜ ᱠᱟᱹᱢᱤ ᱜᱮ, ᱴᱷᱤᱠ ᱜᱮᱭᱟ, ᱡᱟᱦᱟᱱ ᱠᱟᱹᱢᱤ ᱜᱮ ᱢᱟᱱᱮ ᱢᱤᱫ ᱫᱷᱟᱣ ᱨᱮᱫᱚ ᱤᱱᱟᱹᱜ ᱩᱥᱟᱹᱨᱟ ᱵᱟᱝ ᱦᱩᱭᱩᱜ ᱛᱟᱦᱮᱱᱟ᱾ ᱦᱮᱸ, ᱡᱮᱭᱥᱮ ᱠᱤ ᱟᱭᱢᱟ ᱦᱚᱲ SSC ᱠᱚ ᱛᱮᱭᱟᱨᱤᱭᱮᱫᱟ, ᱨᱮᱞᱣᱮ ᱠᱚ ᱛᱮᱭᱟᱨᱤᱭᱮᱫᱟ, ᱡᱟᱦᱟᱸ ᱫᱚ ᱜᱨᱩᱯ D, CGL᱾ ᱛᱚ ᱧᱮᱞ ᱯᱮ, ᱚᱱᱟ ᱨᱮᱦᱚᱸ ᱡᱟᱦᱟᱸᱭ ᱫᱚ ᱢᱤᱫ ᱫᱷᱚᱢ ᱨᱮ ᱟᱠᱚ ᱥᱟᱠᱥᱮᱥ ᱵᱟᱠᱚ ᱧᱟᱢ ᱫᱟᱲᱮᱭᱟᱜᱼᱟ᱾ ᱛᱚ ᱢᱤᱫ ᱫᱷᱟᱣ ᱨᱮ ᱥᱟᱠᱥᱮᱥ ᱵᱟᱢ ᱧᱟᱢ ᱮᱫᱟ, ᱛᱚ ᱟᱭᱢᱟ ᱜᱟᱱ ᱦᱚᱲ ᱚᱱᱠᱟ ᱢᱮᱱᱟᱜ ᱠᱚᱣᱟ, ᱡᱮ ᱚᱱᱟ ᱥᱟᱠᱥᱮᱥ ᱰᱟᱦᱟᱨ ᱛᱮ ᱡᱟᱦᱟᱸ ᱠᱚ ᱪᱟᱞᱟᱜ ᱠᱟᱱ, ᱛᱚ ᱟᱛᱨᱟ ᱨᱮᱜᱮ ᱩᱱᱠᱩ ᱫᱚ ᱟᱠᱚᱣᱟᱜ ᱠᱟᱹᱢᱤ ᱠᱚ ᱥᱴᱚᱯ ᱫᱟ᱾ ᱢᱮᱱᱠᱷᱟᱱ ᱡᱟᱦᱟᱸᱭ ᱞᱟᱜᱟᱛᱟᱨ ᱱᱤᱨᱚᱱᱛᱚᱨ ᱨᱮᱜᱩᱞᱟᱨ ᱨᱮ ᱛᱟᱦᱮᱱ ᱠᱟᱱᱟ, ᱩᱱᱤ ᱫᱚ ᱟᱭᱟᱜ ᱠᱟᱹᱢᱤ ᱵᱟᱭ ᱥᱴᱚᱯ ᱫᱟ᱾ ᱛᱚ ᱥᱟᱠᱥᱮᱥ ᱫᱚ ᱚᱱᱠᱟᱱ ᱦᱚᱲ ᱜᱮᱠᱚ ᱧᱟᱢᱟ ᱡᱟᱦᱟᱸᱭ ᱫᱚ ᱟᱠᱚᱣᱟᱜ ᱠᱟᱹᱢᱤ ᱨᱮᱜᱩᱞᱟᱨ ᱠᱚ ᱫᱚᱦᱚᱭ ᱛᱟᱦᱮᱱᱟ᱾ ᱪᱟᱦᱮ ᱡᱟᱦᱟᱸ ᱛᱤᱱᱟᱹᱜ ᱜᱮ ᱡᱟᱦᱟᱱᱟᱜ ᱦᱤᱡᱩᱜ, ᱟᱸᱫᱷᱤ, ᱛᱩᱯᱷᱟᱱ, ᱦᱚᱭ, ᱨᱮᱭᱟᱲ, ᱫᱟᱜ, ᱡᱟᱹᱯᱩᱫ, ᱠᱳᱭ ᱞᱮᱱᱟ ᱫᱮᱱᱟ ᱱᱮᱦᱤ᱾ ᱛᱚ ᱱᱮᱠᱥᱴ ᱴᱟᱭᱤᱢ ᱛᱚ ᱚᱱᱠᱟ ᱜᱮ ᱟᱠᱚᱣᱟᱜ ᱠᱟᱹᱢᱤ ᱨᱮᱜᱩᱞᱟᱨ ᱨᱮᱠᱚ ᱫᱚᱦᱚᱭ ᱛᱟᱦᱮᱱᱟ ᱟᱨ ᱟᱠᱚᱣᱟᱜ ᱠᱟᱹᱢᱤ ᱚᱱᱠᱟ ᱨᱮᱜᱩᱞᱟᱨ ᱦᱚᱛᱮ ᱛᱮᱠᱚ ᱠᱟᱹᱢᱤ ᱛᱟᱦᱮᱱᱟ, ᱡᱟᱦᱟᱸ ᱫᱚ ᱥᱟᱠᱥᱮᱥ ᱧᱟᱢ ᱨᱮᱱᱟᱜ ᱟᱹᱰᱤ ᱟᱸᱴ ᱟᱠᱚᱣᱟᱜ ᱢᱟᱱᱮ ᱢᱤᱫ ᱠᱚᱨᱛᱚᱵᱽᱵᱚ ᱛᱟᱦᱮᱱ ᱠᱟᱱᱟ ᱡᱮ ᱟᱠᱚᱣᱟᱜ ᱥᱟᱠᱥᱮᱥ ᱠᱚ ᱦᱟᱥᱤᱞ ᱫᱟᱲᱮᱭᱟᱜ ᱠᱟᱱᱟ᱾ ᱛᱚ ᱵᱟᱥ ᱱᱤᱭᱟᱹ ᱜᱮ ᱢᱤᱫ ᱠᱟᱛᱷᱟ ᱛᱟᱦᱮᱸ ᱞᱮᱱᱟ, ᱱᱚᱣᱟ ᱢᱳᱴᱤᱵᱷᱮᱥᱚᱱ ᱛᱟᱦᱮᱸ ᱞᱮᱱᱟ ᱡᱮ ᱡᱟᱦᱟᱸᱭ ᱜᱮ, ᱡᱟᱦᱟᱸ ᱛᱤᱱᱟᱹᱜ ᱜᱮ ᱟᱯᱮ ᱦᱚᱲ ᱢᱮᱱᱟᱜ ᱵᱚᱱ, ᱡᱟᱦᱟᱸ ᱛᱤᱱᱟᱹᱜ ᱜᱮ ᱯᱷᱨᱮᱱᱰᱥ ᱢᱮᱱᱟᱜ ᱵᱚᱱ, ᱛᱚ ᱡᱟᱦᱟᱱᱟᱜ ᱜᱮᱯᱮ ᱠᱟᱹᱢᱤᱭᱮᱫ ᱛᱟᱵᱚᱱ, ᱮᱭᱥᱮ ᱵᱟᱛ ᱵᱟᱝ ᱠᱟᱱᱟ ᱡᱮ ᱢᱮᱱᱛᱮ ᱥᱴᱟᱰᱤ ᱜᱮ, ᱟᱨᱦᱚᱸ ᱮᱴᱟᱜ ᱠᱟᱹᱢᱤ ᱢᱮᱱᱟᱜ ᱜᱮᱭᱟ᱾ ᱡᱟᱦᱟᱱᱟᱜ ᱠᱟᱹᱢᱤ, ᱡᱮᱭᱥᱮ ᱵᱤᱡᱽᱱᱮᱥ ᱦᱩᱭᱱᱟ, ᱥᱴᱟᱰᱤ ᱞᱟᱭᱤᱯᱷ ᱦᱩᱭᱱᱟ, ᱟᱢᱟᱜ ᱮᱢᱟᱱ ᱛᱮᱭᱟᱜ ᱠᱟᱹᱢᱤ ᱦᱩᱭᱱᱟ, ᱴᱷᱤᱠ ᱜᱮᱭᱟ᱾ ᱛᱚ ᱡᱟᱦᱟᱱ ᱠᱟᱹᱢᱤ ᱜᱮ ᱟᱢ ᱨᱮᱜᱩᱞᱟᱨ ᱜᱮ ᱫᱚᱦᱚᱭ ᱢᱮ, ᱟᱞᱚᱢ ᱵᱚᱱᱫᱚᱭ ᱛᱟᱢᱟ᱾ ᱚᱫᱷᱤᱠᱟᱨᱮᱢ ᱧᱮᱞ ᱠᱚᱣᱟ ᱡᱮ ᱱᱤᱭᱟᱹ ᱯᱚᱨᱤᱠᱠᱷᱟ ᱨᱮᱭ ᱯᱷᱮᱞ ᱮᱱ ᱠᱷᱟᱡ, ᱦᱟᱹᱴ, ᱵᱟᱹᱜᱤᱭᱮᱫᱟ, ᱪᱚᱞ ᱪᱷᱳᱲ ᱫᱚ᱾ ᱛᱚ ᱱᱚᱝᱠᱟᱱ ᱫᱚ ᱵᱟᱝ᱾ ᱦᱮᱸ, ᱟᱢᱟᱜ ᱤᱪᱪᱷᱟ ᱪᱮᱫ ᱠᱟᱱᱟ? ᱟᱜᱟᱨ ᱡᱩᱫᱤ ᱤᱪᱪᱷᱟ ᱢᱮᱱᱟᱜ ᱛᱟᱢᱟ ᱚᱱᱟ ᱢᱚᱧᱡᱤᱞ ᱦᱟᱹᱵᱤᱡ ᱛᱤᱭᱟᱹᱜ ᱨᱮᱱᱟᱜ, ᱛᱚ ᱛᱷᱚᱲᱟ ᱠᱩᱨᱩᱢᱩᱴᱩᱭ ᱢᱮ᱾ ᱦᱮᱸ, ᱟᱨ ᱡᱩᱫᱤ ᱮᱭᱥᱮ ᱛᱮᱢᱟ ᱟᱭᱢᱟ ᱜᱟᱱ ᱦᱚᱲ ᱢᱮᱱᱟᱜ ᱠᱚᱣᱟ ᱡᱟᱦᱟᱸ ᱫᱚ ᱟᱠᱚᱣᱟᱜ ᱢᱚᱧᱡᱤᱞ ᱦᱟᱹᱵᱤᱡ ᱛᱤᱭᱟᱹᱜ ᱨᱮᱱᱟᱜ ᱵᱟᱠᱚ ᱪᱮᱥᱴᱟᱭᱮᱫᱟ, ᱛᱚ ᱵᱷᱟᱭ ᱩᱱᱠᱩ ᱫᱚ ᱟᱠᱚᱣᱟᱜ ᱟᱭᱰᱤᱭᱟ ᱛᱤᱭᱟᱹᱜ ᱨᱮᱱᱟᱜ ᱢᱮᱱᱟᱜ ᱛᱟᱠᱚᱣᱟ ᱵᱟᱹᱱᱩᱜ ᱛᱟᱠᱚᱣᱟ, ᱚᱱᱟ ᱫᱚ ᱟᱠᱚᱣᱟᱜ ᱢᱚᱱᱮ ᱨᱮᱱᱟᱜ ᱠᱟᱛᱷᱟ ᱠᱟᱱᱟ᱾ ᱛᱚ ᱢᱮᱱᱠᱷᱟᱱ ᱡᱟᱦᱟᱸᱭ ᱡᱩᱫᱤ ᱟᱯᱮ ᱥᱟᱠᱥᱮᱥ ᱧᱟᱢ ᱥᱟᱱᱟᱭᱮᱫ ᱯᱮᱭᱟ ᱥᱮ ᱥᱟᱠᱥᱮᱥ ᱧᱟᱢ ᱞᱟᱹᱜᱤᱫ ᱯᱮ ᱠᱩᱨᱩᱢᱩᱴᱩᱭᱮᱫ ᱠᱟᱱᱟ, ᱛᱚᱵᱮ ᱵᱷᱟᱹᱭ ᱟᱯᱮ ᱟᱯᱮᱭᱟᱜ ᱠᱟᱹᱢᱤ ᱨᱮᱜᱩᱞᱟᱨ ᱫᱚᱦᱚᱭ ᱛᱟᱵᱚᱱ ᱯᱮ᱾ ᱚᱱᱠᱟ ᱜᱮ ᱟᱨ ᱢᱤᱫᱴᱮᱱ ᱠᱟᱛᱷᱟ ᱠᱟᱱᱟ ᱡᱮ ᱟᱹᱰᱤ ᱜᱟᱱ ᱦᱚᱲ ᱟᱹᱰᱤ ᱩᱥᱟᱹᱨᱟ ᱵᱚᱱ ᱟᱹᱲᱤᱥ ᱜᱚᱫᱚᱜ ᱛᱟᱦᱮᱱᱟ᱾ ᱡᱟᱦᱟᱱᱟᱜ ᱠᱟᱹᱢᱤ ᱜᱮ, "ᱦᱟᱹᱴ ᱥᱟᱞᱟ, ᱛᱮᱦᱮᱧ ᱵᱟᱝ ᱦᱩᱭ ᱞᱮᱱᱟ ᱛᱚ ᱵᱟᱹᱜᱤᱭᱟᱢ ᱛᱚ", ᱚᱱᱠᱟ ᱫᱚ ᱵᱟᱝ᱾ ᱵᱟᱝ ᱦᱩᱭ ᱞᱮᱱᱟ ᱛᱮᱦᱮᱧ ᱛᱚ ᱱᱮᱠᱥᱴ ᱴᱟᱭᱤᱢ ᱵᱚᱱ ᱧᱮᱞ ᱞᱮᱜᱮ, ᱜᱟᱯᱟ ᱵᱚᱱ ᱧᱮᱞ ᱞᱮᱜᱮ᱾ ᱢᱮᱱᱠᱷᱟᱱ ᱟᱹᱰᱤ ᱜᱟᱱ ᱦᱚᱲ ᱟᱠᱚᱣᱟᱜ ᱢᱟᱭᱤᱱᱰ ᱨᱮ ᱟᱹᱰᱤ ᱜᱟᱱ ᱱᱮᱜᱮᱴᱤᱵᱷ ᱠᱚ ᱥᱚᱪᱟᱣ ᱛᱟᱦᱮᱱ ᱜᱚᱞᱟ ᱟᱨ ᱠᱚ ᱢᱮᱱᱟ, "ᱱᱟᱦᱤ ᱦᱳ ᱨᱟᱦᱟ ᱦᱟᱭ ᱛᱚ ᱪᱚᱞᱚ ᱪᱷᱳᱲ ᱦᱤ ᱫᱮᱛᱮ ᱦᱮᱸ᱾" ᱛᱚ ᱵᱟᱝ ᱵᱷᱟᱹᱭ ᱵᱟᱝ, ᱛᱚ ᱢᱤᱫ ᱫᱷᱟᱣ ᱵᱟᱝ ᱦᱩᱭ ᱞᱮᱱᱟ, ᱛᱚ ᱫᱚᱥᱟᱨ ᱫᱷᱟᱣ ᱧᱮᱞ ᱞᱮᱜᱟᱭ, ᱛᱮᱥᱟᱨ ᱫᱷᱟᱣ ᱧᱮᱞ ᱞᱮᱜᱟᱭ ᱢᱮ᱾ ᱟᱜᱟᱨ ᱵᱟᱝ ᱦᱩᱭᱩᱜ ᱠᱟᱱ ᱠᱷᱟᱡ ᱚᱱᱛᱮ ᱫᱚ ᱪᱟᱸᱫᱳᱭ ᱵᱟᱰᱟᱭᱟ᱾ ᱢᱮᱱᱠᱷᱟᱱ ᱛᱤᱱᱟᱹᱜ ᱦᱟᱹᱵᱤᱡ ᱟᱢ ᱟᱢᱟᱜ ᱱᱤᱨᱚᱱᱛᱚᱨᱮᱢ ᱫᱚᱦᱚ ᱫᱟᱲᱮᱭᱟᱜ ᱠᱟᱱᱟ, ᱤᱱᱟᱹᱜ ᱦᱟᱹᱵᱤᱡ ᱫᱚ ᱟᱢ ᱠᱚᱨᱟᱣ ᱢᱮ᱾ ᱤᱧ ᱛᱚᱨᱚᱯ ᱥᱮᱫ ᱠᱷᱚᱱ ᱱᱚᱣᱟ ᱢᱳᱴᱤᱵᱷᱮᱥᱚᱱ ᱠᱟᱱᱟ ᱡᱮ ᱡᱟᱦᱟᱱᱟᱜ ᱜᱮ ᱠᱟᱹᱢᱤ ᱨᱮᱜᱩᱞᱟᱨ ᱵᱚᱱ ᱫᱚᱦᱚᱭ ᱢᱟ᱾ ᱟᱨ ᱡᱚᱛᱚ ᱦᱚᱲ ᱵᱚᱱ ᱵᱟᱰᱟᱭ ᱜᱮᱭᱟ ᱡᱮ ᱮᱱᱛᱮ ᱨᱮᱜᱩᱞᱟᱨ ᱫᱚᱦᱚ ᱫᱚᱨᱠᱟᱨ ᱠᱟᱱ ᱜᱮᱭᱟ᱾ ᱛᱚ ᱵᱟᱥ ᱤᱧ ᱦᱚᱸ ᱱᱚᱣᱟ ᱜᱮ ᱤᱱᱯᱷᱚᱨᱢᱮᱥᱚᱱ ᱤᱧ ᱮᱢᱚᱜ ᱠᱟᱱᱟ ᱡᱮ ᱢᱮᱱᱛᱮ ᱡᱟᱦᱟᱱ ᱠᱟᱹᱢᱤ ᱜᱮ ᱨᱮᱜᱩᱞᱟᱨ ᱵᱚᱱ ᱫᱚᱦᱚᱭ ᱢᱟ ᱟᱨ ᱟᱵᱚᱣᱟᱜ ᱠᱚᱨᱛᱚᱵᱽᱵᱚ ᱡᱟᱦᱟᱸ ᱠᱟᱱᱟ ᱚᱱᱟ ᱵᱚᱱ ᱱᱤᱵᱷᱟᱣ ᱢᱟ᱾ ᱛᱚ ᱪᱮᱫ ᱞᱮᱠᱟ ᱤᱧᱟᱹᱜ ᱠᱟᱛᱷᱟ ᱯᱮ ᱟᱸᱡᱚᱢ ᱠᱮᱫᱟ ᱥᱮ ᱠᱟᱛᱷᱟᱧ ᱞᱟᱹᱭ ᱠᱮᱫᱟ, ᱪᱮᱫ ᱞᱮᱠᱟ ᱯᱮ ᱵᱩᱡᱷᱟᱹᱣ ᱠᱮᱫᱟ, ᱵᱟᱯᱮ ᱵᱩᱡᱷᱟᱹᱣ ᱠᱮᱫᱟ, ᱚᱱᱟ ᱠᱷᱟᱹᱛᱤᱨ ᱤᱧ ᱛᱚᱨᱚᱯ ᱥᱮᱫ ᱠᱷᱚᱱ ᱢᱳᱴᱤᱵᱷᱮᱥᱚᱱ ᱞᱟᱹᱜᱤᱫ ᱟᱹᱰᱤ ᱟᱹᱰᱤ, ᱢᱟᱱᱮ, ᱟᱸᱡᱚᱢ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱡᱚᱛᱚ ᱠᱚ ᱡᱟᱦᱟᱸ ᱛᱤᱱᱟᱹᱜ ᱜᱮ ᱤᱭᱩᱴᱩᱵᱽ ᱯᱷᱨᱮᱱᱰᱥ ᱢᱮᱱᱟᱜ ᱵᱚᱱᱟ, ᱟᱯᱮ ᱠᱚ ᱞᱟᱹᱜᱤᱫ ᱟᱨᱚ ᱱᱮᱠᱥᱴ ᱴᱚᱯᱤᱠ ᱵᱚᱱ ᱟᱹᱜᱩᱭᱟ, ᱡᱟᱦᱟᱸ ᱫᱚ ᱦᱩᱭ ᱫᱟᱲᱮᱭᱟᱜᱼᱟ ᱢᱳᱴᱤᱵᱷᱮᱥᱚᱱ ᱦᱚᱸ ᱦᱩᱭ ᱫᱟᱲᱮᱭᱟᱜᱼᱟ, ᱥᱤᱝᱜᱤᱝ ᱯᱨᱮᱠᱴᱤᱥ ᱵᱷᱤᱰᱤᱭᱳ ᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱱᱚᱣᱟ ᱪᱮᱱᱮᱞ ᱨᱮ ᱮᱢᱟᱱ ᱛᱮᱭᱟᱜ ᱵᱞᱚᱜᱥ ᱵᱷᱤᱰᱤᱭᱳ ᱵᱚᱱ ᱧᱮᱞ ᱫᱟᱲᱮᱭᱟᱜᱼᱟ᱾ ᱛᱚ ᱚᱱᱟ ᱞᱟᱹᱜᱤᱫ ᱱᱚᱣᱟ ᱪᱮᱱᱮᱞ ᱨᱮ ᱢᱟᱱᱮ ᱥᱟᱯᱳᱨᱴ ᱛᱟᱵᱚᱱ ᱯᱮ ᱟᱨ ᱞᱟᱦᱟ ᱥᱮᱫ ᱵᱚᱱ ᱵᱟᱲᱦᱟᱜ ᱢᱟ᱾ ᱛᱚ ᱢᱟ ᱟᱪᱪᱷᱟ, ᱛᱮᱦᱮᱧ ᱫᱚ ᱤᱱᱠᱟ ᱜᱮ, ᱡᱚᱦᱟᱨ᱾